ᱡᱚᱦᱟᱨ ᱜᱮ ᱥᱟᱱᱟᱢ ᱜᱟᱛᱮ ᱠᱚ᱾ ᱵᱟᱲᱟᱭ ᱜᱮᱭᱟ ᱡᱮ ᱱᱚᱣᱟ ᱟᱞᱮ ᱢᱟᱴᱷ ᱨᱮ ᱥᱤᱰᱟᱸᱜᱟ ᱴᱤᱰᱤ ᱥᱚᱝᱜᱷᱚ ᱨᱮ ᱢᱤᱫᱴᱮᱱ ᱜᱟᱛᱮᱜ ᱦᱩᱭ ᱞᱮᱱᱟ, 6 ᱞᱟᱠᱷ ᱴᱟᱠᱟ ᱫᱷᱟᱢᱟᱠᱟ᱾ ᱛᱚ ᱚᱸᱰᱮ ᱠᱷᱚᱡ ᱠᱤᱪᱷᱩ ᱯᱟᱭᱥᱟ ᱠᱚ ᱮᱢᱟᱣ ᱟᱠᱟᱫ ᱞᱮ ᱛᱟᱦᱮᱱᱚᱜᱼᱟ᱾ ᱟᱫᱚ ᱚᱱᱟ ᱯᱟᱭᱥᱟ ᱨᱮᱱᱟᱜ ᱜᱮ ᱛᱮᱦᱮᱧ ᱫᱚ ᱫᱟᱨᱮ ᱨᱮ ᱨᱚᱦᱚᱭᱮᱫᱟ ᱜᱚᱴᱟ ᱢᱟᱴᱷ ᱟᱲᱮ ᱟᱲᱮ ᱛᱮ᱾ ᱛᱚ ᱚᱱᱟ ᱯᱟᱭᱥᱟ ᱮᱴᱟᱜ ᱨᱮ ᱵᱟᱞᱮ ᱵᱮᱵᱚᱦᱟᱨ ᱞᱟᱹᱜᱤᱫ ᱛᱮ ᱟᱹᱰᱤ ᱫᱤᱱ ᱠᱷᱚᱡ ᱞᱮ ᱫᱚᱦᱚ ᱡᱚᱜᱟᱣ ᱟᱠᱟᱫ ᱛᱟᱦᱮᱱᱚᱜᱼᱟ᱾ ᱛᱚ ᱚᱱᱟ ᱨᱮᱱᱟᱜ ᱯᱟᱭᱥᱟ ᱛᱮᱜᱮ ᱜᱚᱴᱟ ᱱᱚᱜᱼᱚᱭ ᱯᱮ ᱧᱮᱞᱮᱫ ᱠᱟᱱ ᱛᱟᱞᱮᱭᱟ, ᱱᱩᱠᱩ ᱠᱚᱲᱟ ᱠᱚ ᱵᱷᱤᱲᱟᱹᱣ ᱠᱟᱱᱟ᱾ ᱟᱨ ᱱᱚᱜᱼᱚᱭ ᱢᱟᱴᱷ ᱠᱤᱪᱷᱩ ᱠᱷᱚᱱ ᱞᱟᱦᱟ ᱠᱷᱚᱡ ᱜᱮᱞᱮ ᱯᱨᱮᱠᱴᱤᱥ ᱵᱷᱟᱜᱟᱣ ᱠᱟᱱᱟ᱾ ᱟᱨ ᱯᱨᱮᱠᱴᱤᱥ ᱵᱷᱟᱜᱟᱣ ᱯᱚᱨ ᱠᱷᱟᱡ ᱜᱮ ᱚᱱᱟ ᱫᱟᱨᱮ ᱨᱮᱱᱟᱜ ᱜᱟᱰᱞᱟᱜ ᱠᱚ ᱞᱟ ᱦᱩᱭ ᱦᱟᱛᱟᱲᱚᱜ ᱠᱟᱱᱟ, ᱚᱸᱰᱮ ᱜᱮ ᱩᱞ ᱫᱟᱨᱮ ᱨᱚᱦᱚᱭᱚᱜᱼᱟ, ᱜᱚᱴᱟ ᱞᱮ ᱨᱚᱦᱚᱭᱟ᱾ ᱟᱫᱚ ᱟᱹᱰᱤ ᱫᱤᱱ ᱯᱚᱨ ᱱᱤᱭᱟᱹ ᱟᱯᱰᱮᱴ ᱮᱢᱚᱜ ᱦᱩᱭᱩᱜ ᱠᱟᱱᱟ ᱱᱤᱭᱟᱹ ᱠᱟᱛᱷᱟ ᱞᱟᱹᱜᱤᱫ ᱛᱮᱜᱮ, ᱪᱮᱫᱟᱜ ᱥᱮ ᱵᱟᱹᱨᱥᱟᱹ ᱠᱚ ᱵᱚᱞᱚ ᱵᱟᱲᱟᱣ ᱠᱟᱱᱟ ᱟᱨ ᱦᱚᱞᱟ ᱢᱟᱦᱫᱮᱨ ᱫᱚ ᱡᱚᱛᱚ ᱦᱚᱲ ᱠᱷᱮᱛ ᱠᱚᱨᱮ ᱠᱟᱹᱢᱤ ᱦᱩᱭᱩᱜ ᱠᱟᱱ ᱛᱟᱦᱮᱱᱚᱜᱼᱟ, ᱚᱱᱟᱛᱮ ᱟᱹᱰᱤ ᱵᱮᱥᱛᱚ ᱛᱟᱦᱮᱸ ᱠᱟᱱᱟ᱾ ᱛᱚ ᱚᱱᱟᱛᱮ ᱦᱚᱲᱟᱜ ᱦᱩᱲᱩ ᱠᱚ ᱨᱚᱦᱚᱭ ᱦᱚᱸ ᱦᱩᱭᱱᱟ᱾ ᱛᱚ ᱚᱱᱟᱛᱮ ᱱᱚᱣᱟ ᱢᱟᱴᱷ ᱨᱮᱱᱟᱜ ᱠᱟᱹᱢᱤ ᱦᱚᱸ ᱮᱦᱚᱵ ᱠᱟᱱᱟ᱾ ᱱᱚᱜᱼᱚᱭ ᱯᱮ ᱧᱮᱞᱮᱫ ᱠᱚᱣᱟ, ᱠᱚᱲᱟ ᱠᱚᱠᱚ ᱵᱷᱤᱲᱟᱹᱣ ᱠᱟᱱᱟ, ᱱᱚᱣᱟ ᱠᱚᱨᱮ ᱠᱚ ᱢᱟᱜ ᱮᱫᱟ᱾ ᱟᱨ ᱜᱟᱯᱟ ᱢᱮᱭᱟᱝ ᱠᱷᱟᱡ ᱜᱮ ᱩᱞ ᱫᱟᱨᱮ ᱞᱮ ᱟᱹᱜᱩᱭᱟ᱾ ᱰᱮᱴ ᱞᱮᱫᱟᱞᱮ 9 ᱟᱜᱚᱥᱴ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱦᱤᱞᱳᱜ ᱞᱮ ᱢᱟᱱᱟᱣ ᱠᱮᱭᱟ ᱱᱤᱭᱟᱹ ᱫᱟᱨᱮ ᱨᱚᱦᱚᱭ ᱫᱚ᱾ ᱟᱫᱚ ᱵᱟᱝ ᱦᱩᱭ ᱞᱮᱱᱟ, ᱠᱚᱲᱟ ᱠᱚ ᱜᱟᱛᱮᱜ ᱠᱚ ᱪᱟᱞᱟᱣ ᱞᱮᱱᱟ ᱮᱴᱟᱜ ᱮᱴᱟᱜ ᱠᱚᱨᱮ, ᱵᱟᱨ ᱯᱮ ᱦᱚᱲ ᱜᱮᱞᱮ ᱛᱟᱦᱮᱸ ᱠᱟᱱᱟ, ᱚᱱᱟᱛᱮ ᱟᱹᱰᱤ ᱵᱟᱞᱮ ᱥᱟᱦᱚᱥ ᱞᱮᱫᱟ᱾ ᱛᱚ ᱴᱷᱤᱠ ᱜᱮᱭᱟ, ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ ᱧᱮᱞ ᱤᱫᱤ ᱛᱟᱵᱚᱱ ᱯᱮ᱾ ᱟᱨ ᱟᱯᱰᱮᱴ ᱫᱚ ᱚᱱᱮᱠ ᱦᱚᱲ ᱯᱮ ᱠᱷᱚᱡᱚᱜ ᱠᱟᱱ ᱛᱟᱦᱮᱱ ᱜᱮᱭᱟ, ᱪᱮᱫᱟᱜ ᱥᱮ ᱟᱨᱦᱚᱸ ᱱᱚᱝᱠᱟ ᱞᱟᱹᱴᱩ ᱜᱟᱛᱮᱜ ᱛᱤᱥ ᱯᱮ ᱟᱲᱟᱜᱟ? ᱱᱚᱰᱮ ᱡᱟᱦᱟᱸ ᱜᱟᱛᱮᱜ ᱮ ᱟᱲᱟᱜ ᱞᱮᱫᱟ, ᱩᱱᱤ ᱯᱷᱟᱣᱩᱱᱰᱟᱨ, ᱡᱟᱦᱟᱸᱭ ᱫᱚ ᱯᱟᱭᱥᱟ ᱠᱚᱭ ᱛᱮ ᱮᱨᱮᱧᱡᱽ ᱞᱮᱫᱟ ᱜᱟᱛᱮᱜ, ᱩᱱᱤ ᱫᱚ ᱱᱤᱛ ᱫᱷᱟᱹᱵᱤᱡ ᱟᱞᱮ ᱟᱯᱰᱮᱴ ᱵᱟᱭ ᱮᱢ ᱠᱟᱜ ᱞᱮᱭᱟ ᱡᱮ ᱱᱚᱰᱮ ᱜᱟᱛᱮᱜ ᱦᱩᱭᱩᱜᱼᱟ ᱥᱮ ᱵᱟᱝ ᱦᱩᱭᱩᱜᱼᱟ᱾ ᱥᱳ ᱟᱞᱮ ᱱᱚᱰᱮ ᱜᱟᱛᱮᱜ ᱦᱩᱭ ᱞᱮᱱ ᱠᱷᱟᱡ ᱟᱨᱦᱚᱸ ᱵᱷᱟᱞᱚ ᱦᱩᱭᱩᱜᱼᱟ᱾ ᱱᱤᱛᱚᱜ ᱢᱟᱱᱮ ᱡᱚᱛᱚ ᱦᱚᱲ ᱠᱚ ᱰᱤᱢᱟᱱᱰᱟ, ᱢᱟᱱᱮ ᱚᱠᱟ ᱠᱚᱨᱮ ᱦᱚᱲ ᱡᱟᱹᱥᱛᱤ ᱠᱚ ᱦᱩᱭᱩᱜᱼᱟ, ᱚᱱᱟ ᱠᱚᱨᱮ ᱠᱚ ᱟᱲᱟᱜᱟ᱾ ᱠᱤᱱᱛᱩ ᱱᱤᱛᱚᱜ ᱟᱭᱟᱜ ᱰᱤᱥᱤᱥᱚᱱ ᱚᱠᱟᱨᱮ, ᱛᱚ ᱟᱥᱚᱜ ᱟᱞᱮ ᱯᱟᱥᱮᱡ ᱱᱚᱰᱮ ᱜᱟᱛᱮᱜ ᱦᱩᱭ ᱫᱟᱲᱮᱭᱟᱜᱼᱟ᱾ ᱠᱤᱱᱛᱩ ᱧᱮᱞᱟᱵᱚᱱ ᱩᱱᱤ ᱟᱡ ᱪᱮᱫ ᱮ ᱰᱤᱥᱤᱥᱚᱱ ᱫᱟ᱾ ᱟᱞᱮᱭᱟᱜ ᱱᱤᱡᱮᱨ ᱠᱷᱚᱢᱚᱛᱟ ᱵᱟᱹᱱᱩᱜᱼᱟ ᱤᱱᱟᱹᱜ ᱜᱟᱱ ᱩᱱᱟᱹᱜ ᱞᱟᱹᱴᱩ ᱜᱟᱛᱮᱜ ᱚᱨᱜᱟᱱᱟᱭᱤᱡᱽ ᱨᱮᱱᱟᱜ᱾ ᱴᱷᱤᱠ ᱜᱮᱭᱟ, ᱞᱟᱦᱟ ᱥᱮᱫ ᱧᱮᱞ ᱛᱟᱵᱚᱱ ᱯᱮ ᱵᱷᱤᱰᱤᱭᱳ, ᱟᱨ ᱪᱮᱫ ᱞᱮᱠᱟ ᱫᱟᱨᱮ ᱠᱚ ᱨᱚᱦᱚᱭ ᱦᱩᱭᱩᱜ ᱠᱟᱱᱟ ᱦᱟᱸᱜ ᱛᱤᱥᱚᱜ᱾ ᱛᱚ ᱱᱚᱜᱼᱚᱭ ᱯᱮ ᱧᱮᱞᱮᱫ ᱠᱚᱣᱟ, ᱠᱚᱲᱟ ᱠᱚ ᱜᱚᱴᱟ ᱠᱚ ᱵᱷᱤᱲᱟᱹᱣ ᱵᱟᱲᱟ ᱠᱟᱱᱟ, ᱦᱟᱱᱟ ᱱᱟ ᱠᱚᱨᱮ ᱡᱟᱭᱜᱟ ᱠᱚᱠᱚ ᱧᱮᱞ ᱮᱫᱟ᱾ ᱟᱞᱮᱭᱟᱜ ᱢᱟᱴᱷ ᱟᱲᱮ ᱟᱲᱮ ᱛᱮᱫᱚ ᱟᱭᱢᱟ ᱰᱷᱮᱨ ᱜᱮ ᱡᱟᱭᱜᱟ ᱢᱮᱱᱟᱜᱼᱟ ᱢᱟᱴᱷ ᱨᱮᱱᱟᱜ, ᱚᱱᱟ ᱠᱚᱨᱮ ᱥᱟᱱᱟᱢ ᱡᱷᱩᱱᱡᱷᱩᱱᱤᱭᱟᱹ ᱫᱟᱨᱮ ᱡᱟᱱᱟᱢ ᱜᱟᱡᱟᱲ ᱠᱟᱱᱟ᱾ ᱠᱤᱨᱤᱧ ᱱᱟᱨᱥᱟᱨᱤ ᱛᱮ ᱪᱟᱞᱟᱜ ᱨᱮᱱᱟᱜ ᱠᱩᱨᱩᱢᱩᱴᱩ ᱦᱩᱭᱩᱜ ᱠᱟᱱᱟ ᱥᱚᱠᱟᱞ ᱥᱚᱠᱟᱞ᱾ ᱛᱚ ᱚᱱᱛᱮ ᱠᱷᱚᱡ ᱜᱮ ᱟᱹᱜᱩᱭ ᱦᱩᱭᱩᱜᱼᱟ ᱫᱟᱨᱮ ᱠᱚ᱾ ᱞᱮ ᱨᱮᱰᱤ ᱵᱟᱲᱟᱣ ᱠᱟᱱᱟ ᱟᱨ ᱥᱚᱸᱜᱮ ᱛᱮ ᱵᱟᱨᱭᱟ ᱵᱚᱭᱦᱟᱧ ᱤᱫᱤ ᱛᱚᱨᱟᱭᱮᱫ ᱠᱤᱱᱟ, ᱩᱱᱠᱤᱱ ᱡᱮᱱᱚ ᱫᱟᱨᱮ ᱠᱚᱠᱤᱱ ᱥᱟᱵ ᱵᱟᱲᱟᱭ᱾ ᱫᱤᱱ ᱦᱚᱸ ᱟᱹᱰᱤ ᱛᱮᱫ ᱫᱟᱜ ᱫᱟ ᱦᱚᱸ ᱱᱚᱝᱠᱟ᱾ ᱟᱨ ᱱᱚᱜᱼᱚᱭ ᱯᱮ ᱧᱮᱞᱮᱫ ᱞᱮᱭᱟ, ᱱᱤᱛᱚᱜ ᱜᱮ ᱦᱚᱸᱜᱼᱚᱭ ᱱᱟᱨᱥᱟᱨᱤ ᱞᱮ ᱦᱮᱡ ᱥᱮᱴᱮᱨ ᱠᱟᱱᱟ᱾ ᱱᱚᱜᱼᱚᱭ ᱛᱟᱭᱱᱚᱢ ᱥᱮᱫ ᱨᱮ ᱱᱟᱨᱥᱟᱨᱤ ᱵᱟᱜᱟᱱ, ᱢᱟᱱᱮ ᱟᱹᱣᱨᱤ ᱞᱮ ᱵᱚᱞᱚᱜᱼᱟ᱾ ᱦᱟᱱᱟ ᱟᱲᱮ ᱨᱮᱱᱟᱜ ᱢᱤᱫᱴᱮᱡ ᱢᱮᱱᱟᱜᱼᱟ᱾ ᱟᱨ ᱱᱟᱨᱥᱟᱨᱤ ᱫᱚ ᱦᱩᱭᱩᱜ ᱠᱟᱱᱟ ᱟᱞᱟᱢᱯᱩᱨ᱾ ᱟᱞᱟᱢᱯᱩᱨ ᱡᱚᱛᱚ ᱦᱚᱲ ᱜᱮᱵᱚᱱ ᱧᱮᱞ ᱠᱟᱜ ᱜᱮᱭᱟ ᱮᱞᱟᱠᱟ ᱨᱮᱱ ᱫᱚ᱾ ᱟᱫᱚ ᱦᱟᱱᱮ ᱦᱟᱸᱰᱮ ᱜᱟᱹᱰᱤ ᱫᱚᱞᱮ ᱫᱚᱦᱚ ᱟᱠᱟᱫ ᱛᱟᱞᱮ ᱯᱮ ᱧᱮᱞ ᱧᱟᱢᱮᱫ ᱠᱟᱱ ᱠᱷᱟᱡ᱾ ᱚᱱᱩᱢᱚᱛᱤ ᱵᱚᱱ ᱦᱟᱛᱟ, ᱪᱮᱫ ᱞᱮᱠᱟ ᱵᱷᱤᱰᱤᱭᱳ ᱠᱚ ᱵᱮᱱᱟᱣ ᱦᱚᱪᱚ ᱥᱮ ᱵᱟᱠᱚ ᱵᱮᱱᱟᱣ ᱦᱚᱪᱚᱣᱟ, ᱛᱟᱨᱯᱚᱨᱮ ᱵᱷᱤᱛᱨᱤ ᱥᱮᱱᱟᱜ ᱦᱚᱭᱛᱳ ᱧᱮᱞ ᱦᱚᱪᱚ ᱫᱟᱲᱮᱭᱟᱯᱮᱭᱟ᱾ ᱟᱨ ᱵᱟᱠᱷᱟᱡ ᱫᱚ ᱱᱟᱨᱥᱟᱨᱤ ᱵᱷᱤᱛᱨᱤ ᱨᱮ ᱵᱚᱞᱚ ᱠᱟᱛᱮ ᱪᱮᱫ ᱞᱮᱠᱟ ᱵᱟᱜᱟᱱ ᱦᱚᱸ ᱚᱱᱟ ᱠᱚᱠᱚ ᱮᱢ ᱠᱟᱜᱼᱟ᱾ ᱟᱨ ᱚᱱᱩᱢᱚᱛᱤ ᱦᱩᱭᱱᱟ, ᱦᱟᱛ ᱦᱩᱭᱱᱟ ᱡᱮ ᱵᱟᱝ ᱵᱷᱤᱰᱤᱭᱳ ᱵᱮᱱᱟᱣ ᱯᱮ, ᱚᱥᱩᱵᱤᱫᱷᱟ ᱵᱟᱹᱱᱩᱜᱼᱟ, ᱚᱠᱟᱴᱟᱜ ᱯᱮ ᱦᱟᱛᱟ ᱚᱱᱟ᱾ ᱟᱨ ᱟᱫᱟᱨᱥ ᱡᱟᱦᱟᱱᱟᱜ ᱨᱩᱢ ᱨᱮ ᱵᱷᱤᱛᱨᱤ ᱨᱮ ᱪᱮᱫ ᱠᱚ ᱦᱮᱱᱟᱜᱼᱟ ᱚᱱᱟ ᱠᱚᱫᱚ ᱟᱞᱚᱯᱮ ᱩᱫᱩᱜᱟ᱾ ᱟᱫᱚ ᱡᱟᱭᱦᱳᱠ, ᱡᱟᱦᱟᱸ ᱛᱤᱱᱟᱹᱜ ᱤᱱᱟᱹ ᱵᱷᱤᱛᱨᱤ ᱠᱚᱨᱮ ᱫᱚ ᱟᱨ ᱪᱮᱫ ᱮᱢ ᱩᱫᱩᱜ ᱵᱟᱲᱟᱭᱟ, ᱱᱤᱡᱮᱨ ᱚᱠᱟᱴᱟᱜ ᱵᱚᱱ ᱦᱟᱛᱟᱣᱟ ᱚᱱᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱱᱤᱭᱟᱹ ᱠᱚᱫᱚ ᱞᱤᱪᱩ ᱵᱟᱜᱟᱱ ᱠᱟᱱᱟ᱾ ᱡᱩᱫᱤ ᱞᱤᱪᱩ ᱞᱟᱜᱟᱣ ᱯᱮ ᱠᱷᱟᱡ ᱚᱵᱚᱥᱥᱳᱭ ᱠᱚᱢᱮᱱᱴ ᱯᱮ᱾ ᱟᱨ ᱱᱚᱣᱟ ᱠᱚᱨᱮ ᱟᱹᱯᱲᱤ ᱥᱟᱢ, ᱥᱟᱹᱯᱲᱤ ᱡᱟᱦᱟᱸ ᱯᱮ ᱢᱮᱱᱮᱫ ᱠᱟᱱ ᱵᱟᱦᱟ ᱵᱟᱜᱟᱱ, ᱱᱚᱣᱟ ᱫᱚ ᱛᱮᱞᱯᱟᱭ ᱥᱟᱠᱟᱢ ᱵᱟᱜᱟᱱ᱾ ᱱᱚᱣᱟ ᱫᱚ ᱠᱟᱹᱴᱤᱡ ᱠᱟᱹᱴᱤᱡ ᱠᱚ ᱠᱚᱞᱚᱢ ᱵᱟᱲᱟᱣ ᱟᱠᱟᱫ, ᱱᱚᱜᱼᱚᱭ ᱩᱞ, ᱪᱮᱫ ᱩᱞ ᱠᱟᱱᱟ ᱵᱟᱹᱧ ᱵᱟᱲᱟᱭᱟ᱾ ᱟᱫᱚ ᱱᱟᱨᱠᱮᱞ ᱵᱟᱜᱟᱱ, ᱟᱨ ᱱᱚᱜᱼᱚᱭ ᱫᱟᱨᱮ ᱠᱚ ᱧᱮᱞ ᱦᱚᱪᱚᱭᱮᱫ ᱞᱮᱭᱟ, ᱱᱤᱭᱟᱹ ᱠᱚ ᱫᱟᱨᱮ ᱠᱚ ᱮᱢᱟ ᱞᱮᱭᱟ ᱦᱟᱸᱜ᱾ কাকা, দাম কত পড়বে এটা? 150 টাকা। 150 টাকা, আমরা বেশি নিচ্ছে, একটু কম সম করেন, কম সম করেন। ওই যে একটা গাছ নিয়ে গেলেন না, 150 টাকা করে। সে তো ও একটা নিয়ে গেছে, আমরা তো আর একটা নিয়ে যাবো না, না? কটা নেবে? নিব, যদি সেরকম দাম দরে পোষায় তো আমাদের 30, 35, 40টাও লাগতে পারে। যা মালিকের সাথে দাম করো। ᱟᱨ ᱱᱤᱛᱚᱜ ᱫᱚᱞᱮ ᱫᱚᱨ ᱫᱟᱢᱟ ᱡᱮ ᱪᱮᱫ ᱞᱮᱠᱟ, ᱟᱞᱮ ᱫᱚ ᱛᱷᱚᱲᱟ ᱜᱟᱱ ᱡᱟᱹᱥᱛᱤ ᱞᱮ, ᱢᱤᱫᱴᱮᱡ ᱫᱚ ᱯᱤᱥ ᱨᱮᱱᱟᱜ ᱫᱟᱢ ᱫᱚ ᱦᱩᱭᱩᱜ ᱠᱟᱱᱟ 150 ᱴᱟᱠᱟ᱾ ᱟᱨ ᱵᱟᱜᱟᱱ ᱵᱷᱤᱛᱨᱤ ᱨᱮ ᱦᱮᱡ ᱠᱟᱛᱮ ᱱᱤᱝᱠᱟ ᱵᱩᱡᱷᱟᱹᱜ ᱠᱟᱱᱟ, ᱡᱟᱦᱟᱸ ᱨᱮ ᱯᱟᱨᱠ ᱨᱮ ᱫᱟᱬᱟ ᱵᱟᱝ ᱠᱟᱛᱮ ᱱᱚᱰᱮ ᱦᱮᱡ ᱠᱟᱛᱮ ᱫᱟᱬᱟ ᱵᱟᱲᱟ ᱞᱮᱠᱷᱟᱡ ᱯᱟᱥᱮᱡ ᱟᱹᱰᱤ ᱢᱚᱡᱽ ᱵᱩᱡᱷᱟᱹᱜᱼᱟ, ᱟᱹᱰᱤ ᱢᱚᱡᱽ ᱧᱮᱞ ᱟᱹᱭᱠᱟᱹᱜ ᱠᱟᱱᱟ᱾ ᱦᱟᱱᱟ ᱱᱟ ᱠᱚᱨᱮ ᱟᱹᱯᱲᱤ ᱥᱟᱢ ᱫᱟᱨᱮ, ᱟᱨᱦᱚᱸ ᱡᱚᱞᱯᱟᱭ ᱯᱷᱚᱨᱮᱥᱴ ᱫᱟᱨᱮ, ᱡᱟᱦᱟᱱ ᱜᱮᱢ ᱵᱟᱜᱟᱱᱟ ᱚᱱᱟᱜᱮ ᱱᱚᱰᱮ ᱱᱟᱨᱥᱟᱨᱤ ᱧᱮᱞᱚᱜ ᱧᱟᱢᱚᱜ ᱠᱟᱱᱟ᱾ ᱵᱟᱵᱩᱞᱟᱞ, ᱚᱱᱟ ᱤᱭᱟᱹ ᱫᱟᱨᱮ ᱵᱟᱢ ᱧᱮᱞ ᱞᱮᱫ ᱛᱟᱞᱟᱝᱟ? ᱯᱤᱥᱛᱩᱞ ᱥᱮ ᱵᱚᱱᱫᱩᱠ ᱫᱟᱨᱮ ᱠᱚ ᱢᱮᱛᱟᱜ ᱠᱟᱱᱟ᱾ ᱜᱩᱜᱚᱞ ᱨᱮ ᱥᱟᱨᱪ ᱢᱮ, ᱜᱩᱜᱚᱞ ᱨᱮ᱾ ᱫᱚᱞᱮ ᱞᱳᱰ ᱠᱮᱫᱟ᱾ ᱟᱨ ᱱᱚᱣᱟ ᱩᱞ ᱫᱟᱨᱮ, ᱟᱨ ᱱᱤᱭᱟᱹ ᱜᱮ ᱦᱟᱸᱜ ᱤᱫᱤ ᱠᱟᱛᱮ ᱨᱚᱦᱚᱭ ᱦᱩᱭᱩᱜᱼᱟ᱾ ᱛᱤᱦᱤᱧ ᱜᱮ ᱥᱮ ᱜᱟᱯᱟ ᱦᱟᱸᱜ ᱨᱚᱦᱚᱭ ᱦᱩᱭᱩᱜ ᱠᱟᱱᱟ, ᱛᱷᱚᱲᱟ ᱜᱟᱱ ᱫᱟᱜ ᱮᱢ ᱠᱟᱛᱮ᱾ ᱛᱚ ᱪᱚᱞᱚ ᱠᱚ, ᱱᱤᱛᱚᱜ ᱫᱚ ᱯᱮ ᱧᱮᱞᱮᱫ ᱠᱟᱱ ᱛᱟᱞᱮᱭᱟ, ᱱᱚᱣᱟ ᱱᱤᱛᱚᱜ ᱫᱚᱞᱮ ᱟᱱᱞᱳᱰ ᱞᱟᱹᱜᱤᱫ᱾ ᱟᱨ ᱱᱩᱠᱩ ᱠᱟᱹᱴᱤᱡ ᱠᱟᱹᱴᱤᱡ ᱵᱷᱟᱭ ᱛᱟᱠᱚ ᱠᱚ ᱵᱷᱤᱲᱟᱹᱣ ᱠᱟᱱᱟ, ᱩᱱᱠᱩ ᱯᱮ ᱧᱮᱞᱮᱫ ᱠᱚᱣᱟ᱾ ᱟᱨ ᱞᱮ ᱫᱚᱦᱚ ᱡᱟᱣᱨᱟᱭᱟ ᱛᱤᱦᱤᱧ ᱫᱚ᱾ ᱛᱤᱦᱤᱧ ᱫᱚ ᱛᱷᱚᱲᱟ ᱫᱟᱜ ᱫᱩᱞ ᱠᱟᱛᱮ ᱜᱟᱯᱟ ᱥᱮᱛᱟᱜ ᱥᱮᱫ ᱨᱚᱦᱚᱭ ᱦᱩᱭᱩᱜᱼᱟ᱾ ᱤᱫᱤ ᱢᱮ ᱟᱫᱚ ᱱᱚᱰᱮ, ᱱᱚᱰᱮ ᱠᱷᱚᱡ ᱤᱫᱤ ᱢᱮ, ᱱᱚᱰᱮ ᱠᱷᱚᱡ᱾ ᱟᱞᱚᱯᱮ ᱨᱟᱹᱯᱩᱫ ᱦᱚᱪᱚᱭᱟ ᱥᱟᱠᱟᱢ ᱢᱚᱡᱽ ᱛᱮ᱾ ᱯᱮ ᱧᱮᱞᱮᱫ ᱠᱟᱱ ᱛᱟᱦᱮᱱᱟ, ᱦᱚᱞᱟ ᱢᱟᱦᱫᱮᱨ ᱡᱟᱦᱟᱸ ᱜᱷᱟᱰᱞᱟᱜ ᱞᱮ ᱞᱟ ᱞᱮᱫᱟ, ᱟᱫᱚ ᱞᱟᱹᱴᱩ ᱠᱚᱫᱚ ᱟᱭᱢᱟ ᱫᱚ ᱵᱟᱹᱧ ᱢᱮᱛᱟᱜ ᱠᱚᱣᱟ ᱡᱮ ᱛᱤᱠᱤᱱ ᱵᱮᱲᱟ ᱥᱮᱫ ᱠᱷᱚᱱ ᱛᱷᱚᱲᱟ ᱜᱟᱱ ᱫᱟᱜ ᱥᱩᱨ ᱞᱮᱱ ᱠᱷᱟᱡ ᱢᱟᱱᱮ ᱨᱚᱦᱚᱭ ᱦᱩᱭᱩᱜᱼᱟ ᱩᱞ ᱫᱟᱨᱮ ᱦᱚᱸ᱾ ᱟᱫᱚ ᱚᱠᱚᱭ ᱦᱚᱸ ᱠᱩᱨᱩᱢᱩᱴᱩ ᱜᱮ ᱵᱟᱹᱧ ᱧᱮᱞᱮᱫ ᱠᱚᱣᱟ, ᱚᱱᱟᱛᱮ ᱩᱱᱠᱩ ᱠᱚᱯᱮ ᱧᱮᱞᱮᱫ ᱠᱚᱣᱟ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱠᱚ ᱡᱚᱛᱚ ᱜᱤᱧ ᱞᱟᱹᱭ ᱦᱚᱦᱚ ᱥᱟᱢᱴᱟᱣ ᱠᱟᱜ ᱠᱚᱣᱟ᱾ ᱟᱨ ᱩᱱᱠᱩ ᱠᱚᱛᱮ ᱜᱮ ᱟᱞᱮ ᱛᱮᱜᱮ ᱞᱮ ᱱᱚᱣᱟ ᱫᱟᱨᱮ ᱞᱮ ᱨᱚᱦᱚᱭᱮᱫᱟ᱾ ᱟᱫᱚ ᱛᱤᱱᱟᱹᱜ ᱜᱟᱱ ᱞᱮ ᱫᱟᱲᱮᱭᱟᱜ ᱠᱟᱱᱟ ᱤᱱᱟᱹᱜ ᱜᱟᱱ ᱞᱮ ᱨᱚᱦᱚᱭᱟ, ᱟᱨᱦᱚᱸ ᱜᱟᱯᱟ ᱞᱮ ᱨᱚᱦᱚᱭᱟ᱾ ᱨᱚᱦᱚᱭ ᱠᱟᱜ ᱵᱚᱱ, ᱦᱮᱸ, ᱴᱷᱤᱠ ᱜᱮᱭᱟ᱾ ᱵᱷᱚᱨᱟᱣ ᱢᱮ, ᱵᱷᱚᱨᱟᱣ ᱢᱮ, ᱦᱳᱭ, ᱚᱱᱠᱟ ᱵᱷᱚᱨᱟᱣ ᱢᱮ, ᱵᱷᱚᱨᱟᱣ ᱢᱮ ᱟᱨᱦᱚᱸ᱾